ᱯᱷᱟᱹᱜᱩᱨᱟᱢ ᱢᱟᱨᱰᱤ ᱟᱨ ᱵᱷᱚᱸᱡᱽᱵᱤᱨ ᱥᱩᱱᱟᱹᱨᱟᱢ ᱥᱚᱨᱮᱱ ᱴᱨᱟᱥᱴ ᱨᱤᱱᱤᱡ ᱪᱮᱭᱟᱨᱢᱮᱱ ᱠᱟᱢ ᱢᱮᱱᱮᱡᱤᱝ ᱴᱨᱟᱥᱴᱤ ᱠᱟᱹᱱᱟᱹᱧ᱾ ᱟᱫᱚ ᱟᱹᱰᱤ ᱫᱤᱱ ᱠᱷᱚᱱ ᱱᱚᱣᱟ ᱢᱚᱱᱮᱨᱮ ᱠᱩᱠᱢᱩ ᱛᱟᱦᱮᱸ ᱠᱟᱱ ᱛᱟᱦᱮᱸᱫ᱾ ᱟᱫᱚ ᱠᱩᱠᱢᱩ ᱛᱮᱦᱮᱧ ᱦᱚᱲ ᱠᱚ ᱥᱟᱢᱟᱝ ᱨᱮ, ᱫᱤᱥᱚᱢ ᱦᱚᱲ ᱠᱚ ᱥᱟᱢᱟᱝ ᱨᱮᱞᱮ ᱥᱟᱹᱨᱤ ᱩᱛᱟᱹᱨ ᱠᱮᱜᱼᱟ᱾ ᱪᱟᱞᱟᱣᱮᱱ ᱯᱷᱮᱵᱽᱨᱩᱣᱟᱨᱤ 4 ᱛᱟᱹᱨᱤᱠᱷ ᱦᱤᱞᱳᱜ ᱥᱩᱱᱟᱹᱨᱟᱢ ᱜᱚᱢᱠᱮ ᱛᱟᱹᱠᱤᱱᱟᱜ ᱡᱟᱱᱟᱢ ᱢᱟᱦᱟ ᱦᱤᱞᱳᱜ ᱱᱚᱣᱟ ᱢᱩᱨᱛᱤ ᱢᱩᱴᱷᱟᱹᱱ ᱫᱚ ᱫᱤᱥᱚᱢ ᱦᱚᱲ ᱠᱚ ᱞᱟᱹᱜᱤᱫ, ᱡᱟᱹᱛᱤ ᱠᱚ ᱞᱟᱹᱜᱤᱫ ᱱᱚᱜᱼᱚᱭ ᱩᱰᱷᱟᱹᱣ ᱠᱮᱜᱼᱟ᱾ ᱟᱨ ᱱᱚᱣᱟ ᱨᱮ ᱥᱚᱨᱠᱟᱨ ᱦᱚᱸ, ᱨᱟᱡᱽ ᱥᱚᱨᱠᱟᱨ ᱦᱚᱸ ᱱᱚᱣᱟ ᱠᱟᱹᱢᱤ ᱠᱚᱨᱮ ᱟᱹᱰᱤ ᱟᱸᱴ ᱜᱚᱲᱚᱭ ᱮᱢᱟᱫ ᱵᱚᱱᱟ᱾ ᱚᱱᱠᱟ ᱞᱮᱠᱟᱛᱮ ᱩᱱᱤ ᱦᱚᱸ ᱟᱹᱰᱤ ᱟᱸᱴ ᱤᱧ ᱥᱟᱨᱦᱟᱣᱮᱭᱟ᱾ ᱟᱨ ᱠᱟᱛᱷᱟ ᱦᱩᱭᱩᱜ ᱠᱟᱱᱟ, ᱱᱚᱣᱟ ᱠᱚ ᱟᱵᱚ ᱫᱤᱥᱚᱢ ᱡᱟᱹᱛᱤ ᱞᱟᱹᱜᱤᱫ ᱛᱮᱦᱮᱧᱟᱜ ᱫᱤᱱ ᱨᱮ ᱥᱩᱱᱟᱹᱨᱟᱢ ᱥᱚᱨᱮᱱ ᱢᱚᱭᱩᱨᱵᱷᱚᱸᱡᱽ ᱥᱚᱛᱚᱱᱛᱨᱚ ᱯᱨᱚᱫᱮᱥ ᱛᱟᱦᱮᱱ ᱢᱟ ᱢᱮᱱᱛᱮ ᱚᱱᱟᱭ ᱫᱟᱹᱵᱤ ᱫᱚᱦᱚ ᱞᱮᱫ ᱛᱟᱦᱮᱸᱫ᱾ ᱚᱱᱠᱟ ᱞᱮᱠᱟ ᱦᱤᱥᱟᱹᱵ ᱛᱮ ᱡᱚᱛᱚ ᱟᱹᱫᱤᱢ ᱠᱚ ᱮᱢᱟᱱ ᱠᱚᱦᱚᱸ ᱵᱷᱚᱸᱡᱽ ᱫᱤᱥᱚᱢ ᱨᱮᱱ ᱡᱚᱛᱚ ᱦᱚᱲ ᱠᱚ ᱢᱤᱫ ᱞᱮᱱᱟ, ᱮᱢᱟᱱ ᱞᱮᱱᱟ ᱠᱚ, ᱡᱩᱢᱤᱫ ᱞᱮᱱᱟ ᱠᱚ᱾ ᱟᱨ ᱚᱱᱟ ᱠᱷᱟᱹᱛᱤᱨ ᱜᱮ ᱚᱱᱟ ᱞᱟᱹᱲᱦᱟᱹᱭ ᱦᱚᱸ ᱡᱳᱨᱥᱳᱨ ᱜᱮ ᱪᱟᱹᱞᱩ ᱞᱮᱱᱟ᱾ ᱟᱫᱚ ᱪᱮᱫ ᱵᱚᱱ ᱪᱤᱠᱟᱹᱭᱟ? ᱥᱚᱨᱠᱟᱨ ᱨᱮᱢᱟ ᱟᱵᱚᱨᱮᱱ ᱦᱚᱲ ᱢᱟ ᱵᱟᱹᱱᱩᱜ ᱠᱚᱣᱟ, ᱚᱸᱰᱮ ᱢᱟ ᱮᱴᱟᱜ ᱦᱚᱲ ᱠᱚᱜᱮ ᱠᱚ ᱛᱟᱦᱮᱱ ᱠᱟᱱᱟ᱾ ᱩᱱᱠᱩ ᱟᱹᱰᱤ ᱰᱷᱮᱨ ᱠᱟᱛᱷᱟ ᱠᱚ ᱟᱵᱚ ᱠᱚ ᱨᱮᱡ ᱠᱮᱫ ᱵᱚᱱᱟ ᱟᱨ ᱠᱚ ᱮᱲᱮ ᱵᱚᱛᱚᱡ ᱠᱮᱫ ᱵᱚᱱᱟ᱾ ᱚᱱᱟᱜᱮ ᱡᱚᱛᱚ ᱠᱷᱚᱱ ᱟᱹᱰᱤ ᱫᱩᱠ ᱨᱮᱱᱟᱜ ᱠᱟᱛᱷᱟ᱾ ᱥᱮᱫᱟᱭ ᱦᱚᱸ ᱱᱚᱝᱠᱟ ᱜᱮ 1948 ᱥᱟᱞ ᱨᱮ ᱩᱱ ᱡᱚᱦᱚᱜ ᱦᱚᱸ ᱩᱱᱠᱤᱱ ᱥᱩᱱᱟᱹᱨᱟᱢ ᱥᱚᱨᱮᱱ ᱥᱟᱞᱟᱜ ᱱᱚᱝᱠᱟ ᱜᱮ ᱮᱯᱮᱨ ᱦᱮᱸᱰᱮ ᱦᱩᱭᱮᱱᱟ ᱟᱨ ᱟᱵᱚ ᱠᱚ ᱮᱲᱮ ᱠᱮᱫ ᱵᱚᱱᱟ᱾ ᱱᱤᱛ ᱦᱚᱸ ᱢᱩᱨᱛᱤ ᱢᱩᱴᱷᱟᱹᱱ ᱵᱟᱹᱭᱥᱟᱹᱣ ᱡᱚᱦᱚᱜ ᱚᱱᱟ ᱨᱮᱦᱚᱸ ᱚᱱᱠᱟᱱ ᱜᱮ ᱠᱟᱹᱢᱤ ᱠᱚ ᱟᱞᱮ ᱞᱮ ᱮᱴᱠᱮᱴᱚᱬᱮ ᱞᱮ ᱤᱭᱟᱹ ᱠᱮᱜᱼᱟ᱾ ᱟᱨ ᱱᱚᱣᱟ ᱠᱚᱨᱮᱱ ᱥᱩᱨ ᱠᱚᱨᱮᱱ ᱪᱷᱟᱹᱛᱤᱠ ᱠᱚ ᱮᱢᱟᱱ ᱠᱚ ᱩᱱᱠᱩ ᱠᱚᱦᱚᱸ ᱦᱟᱭ ᱠᱳᱨᱴ ᱠᱚᱨᱮ ᱠᱚ ᱠᱮᱥ ᱠᱮᱜᱼᱟ, ᱮᱢᱟᱱ ᱠᱮᱜᱼᱟ ᱠᱚ, ᱚᱱᱟ ᱠᱚᱦᱚᱸ ᱵᱚᱱ ᱧᱮᱞ ᱠᱮᱜᱼᱟ, ᱡᱚᱛᱚ ᱨᱚᱠᱚᱢ ᱠᱟᱛᱷᱟ ᱛᱮᱵᱚᱱ ᱵᱩᱡᱷᱟᱹᱣ ᱧᱟᱢ ᱠᱮᱜᱼᱟ᱾ ᱟᱨ ᱚᱱᱠᱟ ᱞᱮᱠᱟᱛᱮ ᱛᱮᱦᱮᱧ ᱟᱵᱚᱣᱟᱜ ᱫᱟᱹᱵᱤ ᱟᱨ ᱟᱵᱚᱣᱟᱜ ᱫᱟᱣ, ᱚᱱᱟ ᱫᱚ ᱟᱞᱮ ᱞᱮ ᱫᱟᱹᱵᱤ ᱫᱚᱦᱚ ᱠᱮᱜᱼᱟ᱾ ᱟᱨ ᱚᱱᱠᱟ ᱞᱮᱠᱟ ᱦᱤᱥᱟᱹᱵ ᱛᱮᱜᱮ ᱟᱵᱚ ᱟᱹᱫᱤᱢ ᱥᱟᱱᱛᱟᱲ ᱠᱚ ᱮᱢᱟᱱ ᱠᱚ ᱵᱷᱚᱸᱡᱽ ᱫᱤᱥᱚᱢ ᱨᱮᱱ ᱯᱟᱞᱮ ᱵᱚᱱ ᱡᱤᱛᱠᱟᱹᱨᱮᱱ ᱞᱮᱠᱟ ᱟᱞᱮ ᱞᱮ ᱟᱴᱠᱟᱨ ᱠᱮᱜᱼᱟ᱾ ᱟᱫᱚ ᱤᱱᱟᱹ ᱥᱩᱢᱩᱝ ᱛᱮᱫᱚ ᱢᱚᱱᱮ ᱫᱚ ᱵᱟᱭ ᱟᱫᱟ ᱟᱠᱟᱱᱟ᱾ ᱟᱨᱦᱚᱸ ᱩᱱᱠᱤᱱᱟᱜ ᱩᱫᱩᱜ ᱦᱚᱨ ᱟᱹᱰᱤ ᱨᱮ ᱠᱟᱛᱷᱟ ᱠᱚ ᱮᱢᱟᱱ ᱠᱚ ᱛᱟᱦᱮᱱ ᱠᱟᱱᱟ, ᱩᱱᱠᱤᱱᱟᱜ ᱠᱟᱹᱢᱤ ᱠᱚ ᱪᱮᱫ ᱞᱮᱠᱟᱛᱮ ᱡᱟᱦᱟᱸ ᱫᱤᱥᱚᱢ ᱵᱷᱚᱸᱡᱽ ᱫᱤᱥᱚᱢ ᱜᱚᱴᱟ ᱯᱟᱠᱟᱲ ᱠᱚᱨᱮ ᱮᱢᱟᱱ ᱠᱚᱨᱮ ᱪᱮᱫ ᱞᱮᱠᱟᱛᱮ ᱵᱚᱱ ᱥᱟᱹᱛ ᱦᱚᱪᱚᱭᱟ, ᱮᱢᱟᱱ ᱦᱚᱪᱚᱭᱟ᱾ ᱟᱨ ᱩᱱᱠᱤᱱ ᱦᱚᱸ ᱜᱩᱨᱩ ᱜᱚᱢᱠᱮ ᱛᱤᱠᱤᱱᱟᱜ ᱥᱟᱞᱟᱜ ᱚᱞ ᱪᱤᱠᱤ ᱢᱩᱵᱷᱢᱮᱱᱴ ᱠᱚᱨᱮ ᱦᱚᱸ, ᱚᱱᱟ ᱠᱚᱨᱮ ᱦᱚᱸ ᱥᱩᱱᱟᱹᱨᱟᱢ ᱥᱚᱨᱮᱱ ᱛᱤᱠᱤᱱ ᱟᱹᱰᱤ ᱟᱸᱴ ᱛᱤᱠᱤᱱ ᱜᱚᱲᱚ ᱥᱚᱯᱚᱦᱚᱫ ᱛᱟᱦᱮᱸ ᱞᱮᱱ ᱛᱟᱦᱮᱸᱫ᱾ ᱟᱫᱚ ᱚᱱᱠᱟ ᱞᱮᱠᱟᱛᱮ ᱡᱟᱦᱟᱸ ᱜᱮᱠᱚ ᱫᱟᱲᱮᱭᱟᱜ ᱤᱱᱟᱹ ᱯᱤᱲᱦᱤ ᱨᱮᱱ ᱦᱚᱲ ᱠᱚ, ᱩᱱᱠᱩ ᱠᱚ ᱡᱚᱛᱚ ᱜᱮ ᱟᱠᱚᱣᱟᱜ ᱠᱩᱨᱩᱢᱩᱴᱩ ᱛᱮ, ᱪᱷᱩᱴᱟᱹᱣ ᱛᱮ, ᱮᱢᱟᱱ ᱛᱮ ᱡᱟᱦᱟᱸ ᱛᱤᱱᱟᱹᱜ ᱜᱮ ᱠᱟᱹᱢᱤ ᱠᱚ ᱫᱟᱲᱮᱭᱟᱜ ᱠᱟᱱᱟ᱾ ᱟᱨ ᱚᱱᱠᱟ ᱞᱮᱠᱟᱛᱮ ᱛᱮᱦᱮᱧ ᱱᱚᱣᱟ ᱨᱟᱡᱽ ᱥᱚᱨᱠᱟᱨ ᱥᱟᱢᱟᱝ ᱨᱮ, ᱫᱤᱥᱚᱢ ᱦᱚᱲ ᱠᱚ ᱥᱟᱢᱟᱝ ᱨᱮ ᱟᱵᱚᱣᱟᱜ ᱯᱚᱨᱤᱪᱚᱭ ᱦᱚᱸᱵᱚᱱ ᱫᱚᱦᱚ ᱠᱮᱜᱼᱟ ᱢᱮᱱᱛᱮ ᱤᱧᱟᱹᱜ ᱟᱸᱥ ᱟᱨ ᱯᱟᱹᱛᱭᱟᱹᱣ ᱛᱟᱦᱮᱸ ᱠᱟᱱᱟ᱾ ᱟᱫᱚ ᱱᱩᱠᱤᱱ ᱫᱚ ᱵᱷᱚᱸᱡᱽ ᱵᱷᱩᱨᱠᱟᱹ ᱤᱯᱤᱞ, ᱵᱷᱚᱸᱡᱽ ᱵᱤᱨ ᱥᱩᱱᱟᱹᱨᱟᱢ ᱥᱚᱨᱮᱱ, ᱚᱱᱟ ᱧᱩᱛᱩᱢ ᱛᱮᱦᱚᱸ ᱟᱹᱰᱤ ᱰᱷᱮᱨ ᱞᱮᱠᱟᱛᱮ ᱩᱱᱠᱤᱱᱟᱜ ᱯᱚᱨᱤᱪᱚᱭ ᱫᱚ ᱢᱮᱱᱟᱜᱼᱟ᱾ ᱟᱫᱚ ᱤᱱᱟᱹᱜᱮ ᱡᱚᱛᱚ ᱦᱚᱲ ᱴᱷᱮᱱ, ᱡᱚᱛᱚ ᱫᱤᱥᱚᱢ ᱦᱚᱲ ᱴᱷᱮᱱ ᱟᱨᱫᱟᱥ ᱛᱟᱦᱮᱸᱭᱮᱱᱟ, ᱢᱟ ᱛᱚᱵᱮ ᱩᱱᱠᱤᱱᱟᱜ ᱠᱟᱹᱢᱤ ᱟᱨ ᱩᱱᱠᱤᱱᱟᱜ ᱟᱸᱥ ᱪᱮᱫ ᱞᱮᱠᱟ ᱛᱮᱵᱚᱱ ᱡᱮᱞᱮ ᱵᱤᱞᱤ ᱦᱚᱪᱚᱭᱟ, ᱚᱱᱟᱜᱮ ᱟᱯᱮ ᱠᱚᱴᱷᱮᱱ ᱟᱞᱮ ᱞᱮ ᱟᱨᱫᱟᱥ ᱞᱮ ᱫᱚᱦᱚ ᱠᱮᱜᱼᱟ᱾ ᱡᱚᱦᱟᱨ᱾ ᱡᱚᱛᱚ ᱜᱮ ᱡᱚᱦᱟᱨ᱾ ᱟᱹᱞᱤᱧ ᱛᱮᱦᱮᱧ ᱱᱚᱣᱟ ᱵᱷᱚᱸᱡᱽ ᱵᱤᱨ ᱥᱩᱱᱟᱹᱨᱟᱢ ᱥᱚᱨᱮᱱ ᱯᱨᱚᱛᱤᱢᱩᱨᱛᱤ ᱥᱟᱢᱟᱝ ᱵᱷᱚᱸᱡᱽ ᱵᱤᱨ ᱪᱷᱚᱠᱚ ᱠᱷᱚᱱᱞᱤᱧ ᱨᱚᱲᱮᱫᱼᱟ᱾ ᱟᱹᱞᱤᱧ ᱫᱚ ᱱᱩᱱᱟᱨᱟᱢ ᱢᱩᱨᱢᱩ, ᱟᱹᱛᱩ ᱫᱚ ᱠᱩᱥᱱᱤ᱾ ᱟᱫᱚ ᱟᱹᱰᱤᱜᱟᱱ ᱠᱟᱛᱷᱟ ᱫᱚ ᱵᱟᱝ ᱠᱟᱱᱟ᱾ ᱟᱞᱮ ᱱᱚᱣᱟ ᱵᱷᱚᱸᱡᱽ ᱵᱤᱨ ᱥᱩᱱᱟᱹᱨᱟᱢ ᱥᱚᱨᱮᱱ ᱴᱨᱟᱥᱴᱤ ᱢᱮᱢᱵᱟᱨ ᱦᱤᱥᱟᱹᱵ ᱛᱮ ᱵᱟᱨ ᱯᱮ ᱯᱚᱫ ᱞᱤᱧ ᱨᱚᱲ ᱥᱟᱰᱮ ᱠᱟᱜ ᱠᱟᱱᱟ᱾ ᱡᱟᱣᱜᱮ ᱱᱚᱜᱼᱚ ᱱᱚᱝᱠᱟ ᱚᱠᱛᱚ ᱡᱚᱦᱚᱜ ᱨᱮᱜᱮ ᱵᱷᱚᱸᱡᱽ ᱵᱤᱨ ᱥᱩᱱᱟᱹᱨᱟᱢ ᱥᱚᱨᱮᱱ ᱛᱟᱹᱠᱤᱱ ᱥᱚᱛᱚᱱᱛᱨᱚ ᱢᱚᱭᱩᱨᱵᱷᱚᱸᱡᱽ ᱥᱴᱮᱴ ᱵᱮᱱᱟᱣ ᱞᱟᱹᱜᱤᱫ ᱠᱤᱱ ᱫᱟᱹᱵᱤ ᱫᱚᱦᱚ ᱞᱮᱫ ᱛᱟᱦᱮᱸ ᱠᱟᱱᱟ᱾ ᱚᱱᱟ ᱥᱤᱞᱥᱤᱞᱟ ᱨᱮᱫᱚ ᱟᱹᱰᱤᱜᱟᱱ ᱠᱟᱹᱦᱱᱤ ᱩᱠᱩ ᱛᱟᱦᱮᱸᱭᱮᱱᱟ, ᱚᱠᱟ ᱥᱚᱫᱚᱨ ᱮᱱᱟ, ᱤᱠᱷᱟᱹᱱ ᱚᱱᱟ ᱥᱴᱮᱴ ᱫᱚ ᱵᱟᱭ ᱦᱩᱭ ᱫᱟᱲᱮᱭᱟᱜᱼᱟ᱾ ᱚᱱᱟ ᱫᱚ ᱟᱹᱰᱤ ᱢᱟᱨᱟᱝ ᱠᱟᱛᱷᱟ ᱠᱟᱱᱟ, ᱞᱟᱹᱭ ᱛᱮᱫᱚ ᱵᱟᱭ ᱪᱟᱵᱟᱜᱼᱟ᱾ ᱡᱟ ᱦᱳ, ᱱᱤᱛᱚᱜ ᱟᱞᱮ ᱱᱚᱣᱟ ᱵᱷᱚᱸᱡᱽ ᱵᱤᱨ ᱥᱩᱱᱟᱹᱨᱟᱢ ᱥᱚᱨᱮᱱ ᱴᱨᱟᱥᱴᱤ ᱢᱮᱢᱵᱟᱨ ᱠᱚ, ᱥᱮᱠᱨᱮᱴᱟᱨᱤ ᱠᱚ ᱟᱨ ᱥᱮᱴᱞᱟᱨ ᱠᱚ ᱡᱚᱛᱚ ᱢᱮᱥᱟ ᱠᱟᱛᱮ ᱱᱚᱰᱮᱱᱟᱜ ᱛᱮᱦᱮᱧ ᱥᱚᱢᱢᱟᱱᱤᱛᱚ ᱠᱮᱫᱮᱭᱟ, ᱵᱟᱦᱟ ᱢᱟᱞᱟ ᱠᱚ ᱟᱨᱟᱣ ᱠᱟᱛᱮ ᱟᱨ ᱩᱱᱤᱭᱟᱜ ᱟᱥᱤᱥ ᱛᱷᱩᱢᱟᱹᱱ ᱞᱮ ᱠᱷᱚᱡᱽ ᱠᱮᱜᱼᱟ᱾ ᱛᱮᱦᱮᱧ ᱫᱚ ᱢᱚᱭᱩᱨᱵᱷᱚᱸᱡᱽ ᱨᱤᱱ, ᱵᱷᱚᱸᱡᱽ ᱫᱤᱥᱚᱢ ᱨᱤᱱ ᱡᱚᱛᱚ ᱟᱹᱫᱤᱢ ᱠᱷᱮᱨᱣᱟᱲ ᱟᱹᱫᱤᱵᱟᱹᱥᱤ ᱵᱚᱭᱦᱟ ᱵᱩᱦᱤᱱ ᱠᱚ ᱡᱟᱦᱟᱸᱭ ᱠᱟᱹᱢᱤ ᱟᱠᱟᱫ, ᱚᱱᱟ ᱦᱚᱨ ᱰᱟᱦᱟᱨ ᱛᱮᱵᱚᱱ ᱛᱚᱸᱜᱮ ᱵᱚᱱ ᱛᱟᱦᱮᱱ ᱢᱟ, ᱪᱟᱞᱟᱜ ᱢᱟᱵᱚᱱ᱾ ᱟᱨ ᱩᱱᱤᱭᱟᱜ ᱠᱟᱹᱢᱤ ᱨᱮᱭᱟᱜ ᱫᱚ ᱦᱤᱥᱟᱹᱵ ᱫᱚ ᱡᱚᱛᱚ ᱦᱚᱲ ᱵᱟᱰᱟᱭ ᱜᱮᱭᱟ, ᱚᱠᱟ ᱠᱷᱟᱹᱛᱤᱨ ᱛᱮ ᱵᱷᱚᱸᱡᱽ ᱵᱤᱨ ᱟᱠᱟᱱᱟᱭ, ᱚᱱᱟ ᱜᱮ ᱱᱟᱜ ᱡᱚᱛᱚ ᱦᱚᱲ ᱵᱚᱱ ᱪᱮᱫ ᱡᱚᱝᱟ᱾ ᱟᱫᱚ ᱚᱱᱟ ᱦᱤᱥᱟᱹᱵ ᱛᱮᱜᱮ ᱱᱚᱜᱼᱚ ᱱᱚᱣᱟ ᱪᱷᱚᱠᱚ ᱟᱹᱰᱤ ᱠᱚᱥᱴᱚ ᱛᱮ, ᱟᱹᱰᱤ ᱦᱟᱨᱠᱮᱛ ᱥᱟᱥᱮᱛ ᱛᱮ, ᱟᱹᱰᱤ ᱩᱯᱚᱠᱟᱨ ᱡᱟᱦᱟᱸ ᱩᱱᱤᱭᱟᱜ ᱥᱮᱬᱟ ᱢᱩᱴᱷᱟᱹᱱ ᱫᱚᱦᱚᱭᱮᱱ ᱛᱮ ᱱᱚᱰᱮ ᱵᱚᱱ ᱫᱩᱲᱩᱵ ᱛᱤᱸᱜᱩ ᱫᱟᱲᱮᱭᱟᱜ ᱠᱟᱱᱟ, ᱥᱩᱥᱟᱹᱨ ᱢᱟᱨᱥᱟᱞ ᱵᱚᱱ ᱫᱚᱦᱚᱭᱮᱫᱼᱟ᱾ ᱟᱨ ᱦᱟᱯᱛᱟ ᱯᱤᱪᱷᱤ ᱱᱚᱰᱮ ᱡᱟᱣᱨᱟ ᱵᱟᱲᱟ ᱠᱟᱛᱮ ᱥᱩᱥᱟᱹᱨ ᱢᱟᱨᱥᱟᱞ ᱮᱢᱟᱱ ᱛᱮᱢᱟᱜ ᱠᱟᱛᱷᱟ ᱠᱚ ᱢᱤᱫ ᱵᱟᱨ ᱵᱚᱱ ᱜᱟᱯᱟᱞ ᱢᱟᱨᱟᱣ᱾ ᱟᱫᱚ ᱱᱩᱭᱟᱜ ᱪᱮᱛᱟᱱ ᱨᱮ ᱠᱟᱛᱷᱟ ᱠᱚᱞᱮ ᱯᱟᱥᱱᱟᱣᱮᱫᱼᱟ ᱟᱞᱮ ᱴᱨᱟᱥᱴᱤ ᱢᱮᱢᱵᱟᱨᱥ ᱠᱚ, ᱟᱨ ᱵᱩᱜᱤ ᱵᱟᱹᱲᱤᱡ ᱟᱹᱛᱩ ᱫᱤᱥᱚᱢ ᱠᱚᱨᱮ ᱚᱱᱟ ᱠᱚ ᱞᱟᱹᱭ ᱵᱟᱲᱟ ᱟᱠᱟᱱᱟ᱾ ᱟᱨ ᱪᱮᱫ ᱞᱮᱠᱟᱭ ᱠᱟᱹᱢᱤᱭᱮᱫᱟ ᱚᱱᱟ ᱦᱚᱸᱵᱚᱱ ᱵᱟᱰᱟᱭ ᱜᱮᱭᱟ ᱡᱚᱛᱚ ᱦᱚᱲ ᱜᱮ᱾ ᱟᱨ ᱚᱱᱟ ᱜᱚᱲᱦᱚᱱ ᱨᱮ ᱚᱱᱟ ᱛᱚᱸᱜᱮ ᱛᱮᱵᱚᱱ ᱛᱟᱦᱮᱱ ᱠᱷᱟᱱ ᱫᱚ ᱡᱚᱛᱚ ᱵᱚᱱ ᱱᱟᱯᱟᱭᱚᱜᱼᱟ᱾ ᱠᱤᱱᱛᱩ ᱱᱩᱭᱟᱜ ᱫᱚ ᱟᱹᱰᱤᱜᱟᱱ ᱩᱠᱩ ᱠᱟᱛᱷᱟ ᱢᱮᱱᱟᱜᱼᱟ, ᱟᱹᱰᱤᱜᱟᱱ ᱩᱱᱤ ᱫᱤᱥᱚᱢ ᱞᱟᱹᱜᱤᱫ ᱫᱚ ᱟᱹᱰᱤᱜᱟᱱ ᱠᱤᱱ ᱠᱟᱹᱢᱤ ᱟᱠᱟᱫᱼᱟ᱾ ᱟᱨ ᱢᱚᱱᱛᱨᱤ ᱛᱟᱦᱮᱸ ᱠᱷᱚᱱᱟᱜ ᱟᱨᱦᱚᱸ ᱱᱮᱛᱟ ᱠᱤᱱ ᱛᱟᱦᱮᱸ ᱠᱟᱱᱟ, ᱟᱨᱦᱚᱸ ᱥᱳᱥᱟᱞ ᱥᱟᱨᱵᱷᱤᱥ ᱨᱮ ᱡᱚᱛᱚᱣᱟᱜ ᱨᱮᱜᱮ ᱢᱤᱢᱤᱫᱴᱟᱝ ᱞᱟᱹᱭ ᱞᱮᱠᱷᱟᱱ ᱫᱚ ᱟᱹᱰᱤ ᱰᱷᱮᱨ ᱪᱟᱞᱟᱜᱼᱟ᱾ ᱟᱫᱚ ᱛᱮᱦᱮᱧ ᱠᱷᱟᱴᱚ ᱢᱟᱪᱷᱟ ᱛᱮᱜᱮ ᱱᱤᱱᱟᱹᱜ ᱜᱮ ᱟᱹᱰᱤ ᱠᱷᱟᱴᱚ ᱢᱟᱪᱷᱟᱛᱮ ᱠᱚᱢ ᱥᱚᱢ ᱞᱤᱧ ᱞᱟᱹᱭ ᱠᱮᱫᱟ ᱢᱟ᱾ ᱟᱹᱰᱤ ᱟᱹᱰᱤ ᱥᱟᱨᱦᱟᱣ᱾